ᱟᱫᱚ ᱢᱟᱦᱟᱥᱚᱭ, ᱡᱮᱭᱥᱮ ᱟᱵᱚ ᱥᱟᱱᱛᱟᱞ ᱥᱚᱢᱟᱡᱽ ᱨᱮᱭᱟᱜ ᱟᱹᱨᱤᱪᱟᱹᱞᱤ ᱢᱟ ᱟᱭᱢᱟ ᱰᱷᱮᱨ ᱢᱮᱱᱟᱜᱼᱟ, ᱟᱫᱚ ᱛᱤᱦᱤᱧ ᱫᱚ ᱠᱷᱟᱥ ᱠᱟᱛᱮ ᱱᱟᱦᱟᱜ ᱚᱠᱟ ᱠᱚ ᱵᱟᱨᱮ ᱛᱮᱜᱮ ᱱᱟᱦᱟᱜ ᱠᱩᱠᱞᱤ ᱫᱚ ᱛᱟᱦᱮᱱᱟ? ᱛᱤᱦᱤᱧ ᱫᱚ ᱦᱟᱸᱜ ᱮᱠᱫᱚᱢ ᱠᱷᱟᱥ ᱫᱚ ᱦᱟᱸᱜ ᱱᱚᱣᱟ ᱥᱚᱨᱦᱟᱭ ᱵᱟᱵᱚᱛ ᱨᱮᱭᱟᱜ ᱜᱮ᱾ ᱥᱚᱨᱦᱟᱭ ᱤᱫᱤ ᱠᱟᱛᱮ? ᱦᱮᱸ, ᱢᱟᱹᱫᱟᱹᱭ ᱫᱚ ᱯᱮ ᱴᱷᱮᱱ ᱠᱚ ᱵᱷᱩᱸᱜᱟᱹᱲ ᱞᱮᱫᱮᱭᱟ ᱟᱨ ᱩᱱᱤᱭᱟᱜ ᱡᱟᱝ ᱵᱟᱦᱟ ᱫᱚ ᱚᱠᱟ ᱨᱮᱠᱚ ᱛᱚᱯᱟ ᱞᱮᱫᱟ ᱥᱮ ᱠᱚ ᱨᱟᱯᱟᱜ ᱞᱮᱫᱟ? ᱟᱫᱚ ᱡᱚᱛᱚ ᱦᱚᱲ ᱫᱚ ᱛᱤᱱᱟᱹᱜ ᱦᱩᱭᱱᱟ? 6000᱾ 6000᱾ ᱦᱮᱸ᱾ ᱟᱫᱚ 6000 ᱵᱚᱞᱮᱢ ᱮᱢᱟᱣᱟᱠᱚᱣᱟ, ᱭᱟᱱᱤ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱯᱮᱭᱟᱞᱮ ᱱᱚᱣᱟ ᱚᱱᱛᱚᱨ ᱟᱹᱨᱥᱤ ᱨᱮ ᱟᱨ ᱥᱟᱶᱛᱮ ᱞᱮᱵᱮᱱᱫᱟᱨ ᱚᱯᱷᱤᱥᱤᱭᱟᱞ ᱟᱨ ᱯᱷᱮᱥᱵᱩᱠ ᱨᱮᱯᱮ ᱧᱮᱞᱮᱫ ᱠᱟᱱ ᱠᱷᱟᱡ ᱥᱚᱨᱮᱱ ᱮᱠᱥᱯᱨᱮᱥ᱾ ᱟᱨ ᱛᱤᱦᱤᱧ ᱱᱚᱰᱮ ᱤᱧᱤᱧ ᱦᱮᱡ ᱟᱠᱟᱱᱟ ᱱᱚᱰᱮ ᱜᱚᱰᱰᱟ ᱯᱩᱞᱤᱥ ᱞᱟᱭᱤᱱ ᱨᱮ᱾ ᱟᱨ ᱱᱚᱰᱮ ᱜᱮ, ᱱᱚᱰᱮ ᱥᱚᱨᱦᱟᱭ ᱨᱮᱭᱟᱜ ᱯᱨᱳᱜᱨᱟᱢ ᱛᱟᱦᱮᱸ ᱠᱟᱱᱟ᱾ ᱟᱨ ᱚᱱᱟ ᱠᱚᱫᱚ ᱵᱟᱹᱭ ᱵᱟᱹᱭ ᱛᱮ ᱱᱤᱛᱚᱜ ᱫᱚ ᱦᱟᱸᱜ ᱥᱚᱢᱯᱚᱱ ᱥᱮᱫ ᱪᱟᱞᱟᱣ ᱤᱫᱤ ᱠᱟᱱᱟ᱾ ᱟᱫᱚ ᱱᱤᱛᱚᱜ ᱫᱚ ᱦᱟᱸᱜ ᱱᱩᱭ ᱱᱚᱰᱮ ᱢᱮᱱᱟᱜ ᱠᱤᱱᱟᱹ ᱱᱩᱠᱤᱱ, ᱟᱨ ᱱᱩᱠᱤᱱ ᱥᱮᱫ ᱠᱷᱚᱱ ᱜᱮ ᱟᱹᱠᱤᱱᱟᱜ ᱩᱯᱨᱩᱢ ᱠᱤᱱ ᱞᱟᱹᱭᱟ, ᱟᱨ ᱥᱟᱶᱛᱮ ᱱᱩᱠᱤᱱᱟᱜ ᱠᱩᱪ ᱥᱟᱣᱟᱞ ᱛᱟᱦᱮᱱᱟ, ᱟᱨ ᱚᱱᱟ ᱥᱟᱣᱟᱞ ᱱᱟᱦᱟᱜ ᱟᱯᱮ ᱫᱤᱥᱚᱢ ᱦᱚᱲ ᱯᱮ ᱞᱟᱹᱭᱟ, ᱟᱨ ᱚᱱᱟᱨᱮ ᱱᱟᱦᱟᱜ ᱱᱩᱠᱤᱱ ᱥᱮᱫ ᱠᱷᱚᱱ ᱱᱟᱦᱟᱜ ᱯᱨᱟᱭᱤᱡᱽ ᱛᱟᱦᱮᱱᱟ᱾ ᱟᱫᱚ ᱫᱮᱞᱟ ᱩᱱᱠᱤᱱ ᱜᱮ ᱵᱚᱱ ᱠᱩᱞᱤ ᱞᱮᱠᱤᱱ ᱜᱮ᱾ ᱟᱫᱚ ᱢᱟᱦᱟᱥᱚᱭ, ᱡᱚᱦᱟᱨ ᱜᱮ᱾ ᱡᱚᱛᱚ ᱠᱷᱚᱱ ᱞᱟᱦᱟᱨᱮ ᱟᱢᱟᱜ, ᱦᱮᱸ, ᱡᱚᱦᱟᱨ ᱜᱮ᱾ ᱤᱭᱟᱹ ᱩᱯᱨᱩᱢ ᱫᱤᱥᱚᱢ ᱦᱚᱲ ᱠᱚ ᱞᱟᱹᱭ ᱠᱚᱢᱮ᱾ ᱡᱚᱦᱟᱨ ᱜᱮ ᱫᱤᱥᱚᱢ ᱵᱚᱭᱦᱟ ᱠᱚ, ᱟᱨ ᱛᱮᱦᱮᱧ ᱱᱚᱣᱟ ᱱᱤᱭᱩ ᱫᱷᱟᱨᱢᱩᱰᱤ ᱯᱩᱞᱤᱥ ᱞᱟᱭᱤᱱ ᱨᱮ, ᱟᱨ ᱛᱮᱦᱮᱧ ᱫᱤᱥᱚᱢ ᱥᱚᱨᱦᱟᱭ ᱯᱩᱞᱤᱥ ᱯᱚᱨᱤᱵᱟᱨ ᱦᱚᱛᱮᱛᱮ ᱚᱠᱟ ᱞᱮ ᱦᱩᱭ ᱦᱚᱪᱚ ᱠᱮᱫ, ᱟᱨ ᱱᱤᱛᱚᱜ ᱦᱚᱸ ᱟᱹᱰᱤ ᱡᱚᱢᱚᱠᱫᱟᱨ ᱜᱮ ᱪᱟᱞᱟᱜ ᱠᱟᱱᱟ ᱮᱱᱮᱡ ᱫᱚ᱾ ᱟᱫᱚ ᱱᱚᱣᱟ ᱥᱚᱨᱦᱟᱭ ᱵᱟᱵᱚᱫ ᱨᱮᱜᱮ ᱟᱵᱚ ᱟᱯᱮ ᱫᱤᱥᱚᱢ ᱦᱚᱲᱤᱧ ᱵᱟᱰᱟᱭ ᱦᱚᱪᱚᱭᱮᱫ ᱵᱚᱱᱟ ᱡᱮ ᱱᱤᱛᱚᱜ ᱢᱟ ᱚᱠᱟ ᱫᱚ ᱱᱚᱣᱟ ᱯᱷᱮᱥᱵᱩᱠ ᱟᱨ ᱤᱭᱩᱴᱩᱵᱽ ᱨᱮ ᱟᱹᱰᱤ ᱟᱸᱴ ᱥᱚᱨᱦᱟᱭ ᱥᱮᱨᱮᱧ ᱚᱠᱟ ᱫᱚ ᱜᱩᱨᱞᱟᱹᱜ ᱠᱟᱱᱟ ᱟᱨ ᱡᱟᱹᱥᱛᱤ ᱥᱮ ᱡᱟᱹᱥᱛᱤ ᱵᱚᱱ ᱧᱮᱞᱮᱫ ᱠᱟᱱ, ᱟᱨ ᱱᱚᱣᱟ ᱞᱟᱦᱟ ᱨᱮᱦᱚᱸ ᱠᱚ ᱚᱠᱟ ᱫᱚ ᱠᱚ ᱦᱮᱡ ᱪᱩᱠᱟᱹᱣ ᱠᱟᱱ, ᱛᱤᱱᱟᱹᱜ ᱫᱚ ᱠᱷᱟᱹᱞᱤ ᱥᱮ ᱫᱩᱞᱟᱹᱲ ᱥᱮᱨᱮᱧ ᱜᱮ ᱟᱨ ᱥᱮᱫᱟᱭ ᱜᱟᱛᱮ᱾ ᱟᱫᱚ ᱱᱚᱣᱟ ᱱᱩᱠᱩ ᱟᱵᱚᱣᱟᱜ ᱥᱟᱱᱛᱟᱲ ᱥᱚᱢᱟᱡᱽ ᱟᱹᱨᱤᱪᱟᱹᱞᱤ ᱟᱨ ᱱᱤᱭᱚᱢ ᱫᱷᱚᱨᱚᱢ ᱪᱮᱫ ᱞᱮᱠᱟ ᱠᱟᱱᱟ ᱢᱮᱱᱛᱮ, ᱱᱚᱣᱟ ᱠᱚ ᱵᱟᱵᱚᱫ ᱨᱮᱜᱮ ᱤᱧ ᱫᱚ ᱥᱟᱱᱟᱢ ᱫᱤᱥᱚᱢ ᱦᱚᱲ ᱴᱷᱮᱡ ᱠᱩᱠᱞᱤᱧ ᱫᱚᱦᱚᱭᱮᱫ ᱠᱟᱱᱟ ᱡᱮ ᱟᱵᱚᱣᱟᱜ ᱥᱟᱱᱛᱟᱲ ᱥᱚᱢᱟᱡᱽ ᱟᱹᱨᱤᱪᱟᱹᱞᱤ ᱪᱮᱫ ᱞᱮᱠᱟ ᱠᱟᱱᱟ ᱟᱨ ᱪᱮᱫ ᱞᱮᱠᱟ ᱱᱤᱭᱚᱢ ᱫᱷᱚᱨᱚᱢ ᱠᱟᱱᱟ, ᱡᱮᱢᱚᱱ ᱟᱵᱚᱨᱮᱱ ᱜᱤᱫᱽᱨᱟᱹ ᱠᱚ ᱱᱚᱣᱟ ᱠᱚᱠᱚ ᱪᱮᱫ ᱠᱟᱜ᱾ ᱟᱨ ᱡᱟᱦᱟᱸᱭ ᱜᱮ ᱱᱚᱣᱟ ᱠᱚ ᱧᱩᱢ, ᱱᱚᱣᱟ ᱠᱩᱠᱞᱤ ᱫᱚ ᱦᱟᱸᱜ 16 ᱛᱟᱹᱨᱤᱠᱷ ᱦᱟᱹᱵᱤᱡ ᱜᱮ ᱱᱚᱣᱟ ᱫᱚᱧ ᱫᱚᱦᱚᱭᱮᱫᱟ, ᱦᱮᱸ, ᱥᱚᱢᱚᱭ ᱫᱚ᱾ ᱟᱫᱚ ᱢᱟᱦᱟᱥᱚᱭ, ᱡᱮᱭᱥᱮ ᱟᱵᱚ ᱥᱟᱱᱛᱟᱞ ᱥᱚᱢᱟᱡᱽ ᱨᱮᱭᱟᱜ ᱟᱹᱨᱤᱪᱟᱹᱞᱤ ᱢᱟ ᱟᱭᱢᱟ ᱰᱷᱮᱨ ᱢᱮᱱᱟᱜᱼᱟ, ᱟᱫᱚ ᱛᱤᱦᱤᱧ ᱫᱚ ᱠᱷᱟᱥ ᱠᱟᱛᱮ ᱱᱟᱦᱟᱜ ᱚᱠᱟ ᱠᱚ ᱵᱟᱨᱮ ᱛᱮᱜᱮ ᱱᱟᱦᱟᱜ ᱠᱩᱠᱞᱤ ᱫᱚ ᱛᱟᱦᱮᱱᱟ? ᱛᱤᱦᱤᱧ ᱫᱚ ᱦᱟᱸᱜ ᱮᱠᱫᱚᱢ ᱠᱷᱟᱥ ᱫᱚ ᱦᱟᱸᱜ ᱱᱚᱣᱟ ᱥᱚᱨᱦᱟᱭ ᱵᱟᱵᱚᱫ ᱨᱮᱭᱟᱜ ᱜᱮ᱾ ᱥᱚᱨᱦᱟᱭ ᱤᱫᱤ ᱠᱟᱛᱮ? ᱦᱮᱸ, ᱥᱚᱨᱦᱟᱭ ᱵᱟᱵᱚᱫ ᱨᱮᱭᱟᱜ ᱜᱮ᱾ ᱟᱨ ᱪᱮᱫ ᱞᱮᱠᱟ ᱵᱚᱱ ᱥᱚᱨᱦᱟᱭᱚᱜ ᱠᱟᱱᱟ ᱥᱮ ᱪᱮᱫ ᱠᱚᱵᱚᱱ ᱪᱮᱠᱟᱭᱮᱫᱟ, ᱟᱫᱚ ᱱᱚᱣᱟ ᱫᱚ ᱱᱚᱜᱼᱚᱭ ᱤᱧ ᱞᱟᱹᱭ ᱟᱸᱡᱚᱢ ᱵᱚᱱ ᱠᱟᱱᱟ᱾ ᱦᱮᱸ, ᱫᱤᱥᱚᱢ ᱦᱚᱲ, ᱱᱚᱣᱟ ᱚᱠᱟ ᱠᱩᱠᱞᱤᱧ ᱫᱚᱦᱚᱭᱮᱫ ᱠᱟᱱ, ᱟᱫᱚ ᱟᱹᱜᱤᱞ ᱦᱟᱯᱲᱟᱢ ᱠᱚᱣᱟᱜ ᱠᱟᱛᱷᱟ ᱞᱮᱠᱟᱛᱮ ᱥᱚᱨᱦᱟᱭ ᱨᱮᱭᱟᱜ ᱟᱵᱚᱣᱟᱜ ᱟᱹᱨᱤᱪᱟᱹᱞᱤ ᱟᱨ ᱱᱤᱭᱚᱢ ᱫᱷᱚᱨᱚᱢ ᱪᱮᱫ ᱞᱮᱠᱟ ᱠᱟᱱᱟ, ᱟᱫᱚ ᱟᱨ ᱪᱮᱫ ᱞᱮᱠᱟ ᱠᱚ ᱫᱚᱦᱚ ᱦᱚᱴᱚ ᱠᱟᱫᱟ᱾ ᱟᱫᱚ ᱯᱨᱚᱛᱷᱚᱢ ᱠᱩᱠᱞᱤᱧ ᱫᱚᱦᱚᱭᱮᱫ ᱠᱟᱱ, ᱱᱚᱣᱟ ᱫᱚ ᱜᱚᱲ ᱴᱟᱺᱰᱤ ᱨᱮ ᱱᱟᱭᱠᱮ ᱵᱟᱵᱟ ᱫᱚ ᱢᱤᱫᱴᱮᱱ ᱥᱤᱢ ᱵᱤᱞᱤ ᱪᱮᱫᱟᱜ ᱮ ᱫᱚᱦᱚᱭᱟ? ᱟᱨ ᱪᱮᱫᱟᱜ ᱮ ᱞᱮᱵᱮᱫ ᱦᱚᱪᱚ ᱠᱚᱣᱟ? ᱱᱚᱣᱟ ᱨᱮᱭᱟᱜ ᱵᱷᱮᱫ ᱠᱟᱛᱷᱟ ᱫᱚ ᱪᱮᱫ ᱠᱟᱱᱟ? ᱟᱫᱚ ᱱᱚᱣᱟ ᱫᱚ ᱦᱟᱸᱜ, ᱢᱟᱦᱟᱥᱚᱭ, ᱡᱮᱭᱥᱮ 1 ᱱᱚᱢᱵᱚᱨ ᱨᱮᱭᱟᱜ ᱠᱩᱠᱞᱤ ᱚᱠᱟᱢ ᱫᱚᱦᱚ ᱠᱮᱫ, ᱦᱮᱸ᱾ ᱜᱚᱴ ᱴᱟᱺᱰᱤ ᱨᱮ ᱚᱠᱟ ᱫᱚ ᱱᱟᱭᱠᱮ ᱵᱟᱵᱟ ᱢᱤᱫᱴᱮᱡ ᱥᱤᱢ ᱵᱤᱞᱤ ᱫᱚᱦᱚᱭᱮᱫᱟ ᱛᱚ? ᱦᱮᱸ, ᱦᱮᱸ᱾ ᱟᱫᱚ ᱱᱚᱣᱟ ᱫᱚ ᱱᱟᱦᱟᱜ ᱟᱹᱰᱤ ᱡᱟᱭᱜᱟ ᱨᱮ ᱵᱟᱝ ᱦᱩᱭᱩᱜ ᱠᱟᱱᱟ᱾ ᱟᱹᱰᱤ ᱡᱟᱭᱜᱟ ᱨᱮᱱᱟᱜ ᱵᱟᱝ ᱦᱩᱭᱩᱜ ᱠᱟᱱᱟ᱾ ᱟᱫᱚ ᱱᱚᱣᱟ ᱱᱟᱦᱟᱜ ᱱᱚᱝᱠᱟ ᱢᱮᱱᱟᱜᱼᱟ, ᱱᱟᱦᱟᱜ ᱡᱩᱜᱽ ᱨᱮᱱ ᱠᱚᱲᱟ ᱠᱩᱲᱤ ᱠᱚ ᱱᱟᱦᱟᱜ ᱰᱷᱮᱨ ᱛᱮᱫ ᱫᱚ ᱵᱟᱠᱚ ᱧᱮᱞ ᱠᱟᱫᱟ᱾ ᱱᱚᱣᱟ ᱫᱚ ᱚᱠᱚᱭ ᱢᱟᱨᱮ ᱦᱚᱲ ᱜᱮ ᱦᱟᱸᱜ ᱠᱚ ᱞᱟᱹᱭ ᱫᱟᱲᱮᱭᱟᱜᱼᱟ ᱥᱮ ᱠᱚ ᱵᱟᱲᱟᱭ ᱫᱟᱲᱮᱭᱟᱜᱼᱟ᱾ ᱟᱫᱚ ᱟᱪᱪᱷᱟ, ᱚᱱᱟ ᱛᱮᱜᱮ ᱱᱚᱣᱟ ᱫᱚᱧ ᱫᱚᱦᱚ ᱠᱟᱫᱟ᱾ ᱦᱮᱸ᱾ ᱛᱤᱱᱟᱹᱜ ᱫᱚᱠᱚ ᱪᱮᱫ ᱡᱟᱨᱣᱟ ᱠᱟᱫᱟ ᱥᱮ ᱠᱷᱟᱹᱞᱤ ᱫᱩᱞᱟᱹᱲ ᱠᱚ ᱪᱮᱫ ᱟᱠᱟᱫᱟ? ᱟᱪᱪᱷᱟ, ᱟᱪᱪᱷᱟ᱾ ᱦᱮᱸ, ᱚᱱᱟ ᱛᱮᱜᱮ ᱱᱚᱣᱟ ᱠᱩᱠᱞᱤ ᱫᱚ ᱤᱧ ᱫᱚᱧ ᱫᱚᱦᱚ ᱟᱠᱟᱫᱟ᱾ ᱫᱚᱥᱟᱨ ᱱᱚᱢᱵᱚᱨ ᱨᱮᱭᱟᱜ ᱠᱩᱠᱞᱤ ᱠᱟᱱᱟ, ᱜᱚᱲ ᱴᱟᱺᱰᱤ ᱨᱮ ᱢᱟᱨᱟᱝ ᱵᱩᱨᱩ ᱫᱚ ᱞᱟᱦᱟ ᱨᱮ ᱯᱩᱡᱟᱹᱭ ᱧᱟᱢᱟ ᱥᱮ ᱛᱟᱭᱚᱢ ᱨᱮ ᱧᱟᱢᱟ? ᱚᱠᱟ ᱫᱚ ᱢᱟᱱᱣᱟᱭ ᱟᱵᱚᱭ ᱥᱩᱛᱩᱜ ᱟᱠᱟᱫ ᱵᱚ᱾ ᱚᱠᱟ ᱫᱚ ᱜᱚᱴ ᱴᱟᱺᱰᱤ ᱨᱮ ᱯᱩᱡᱟᱹ, ᱚᱠᱟ ᱫᱚ ᱜᱚᱴ ᱯᱩᱡᱟᱹᱭᱮᱫ ᱠᱟᱱ ᱠᱚ ᱩᱱ ᱡᱚᱠᱷᱮᱡ? ᱦᱮᱸ, ᱦᱮᱸ᱾ ᱞᱟᱦᱟᱨᱮ ᱯᱩᱡᱟᱹᱭ ᱧᱟᱢ ᱮᱫᱟ ᱥᱮ ᱛᱟᱭᱚᱢ ᱨᱮ? ᱦᱮᱸ, ᱥᱮ ᱟᱨᱦᱚᱸ ᱡᱟᱦᱟᱸ ᱛᱤ ᱨᱮᱦᱚᱸ᱾ ᱟᱪᱪᱷᱟ᱾ ᱟᱫᱚ ᱚᱠᱟ ᱫᱚ ᱱᱤᱛᱚᱜ ᱫᱚ ᱦᱟᱸᱜ ᱜᱚᱴ ᱴᱟᱺᱰᱤ ᱨᱮᱭᱟᱜ ᱤᱧ ᱠᱩᱞᱤ ᱟᱠᱟᱫᱟ ᱤᱧ ᱫᱚ᱾ ᱟᱪᱪᱷᱟ᱾ ᱛᱮᱥᱟᱨ ᱱᱚᱢᱵᱚᱨ ᱨᱮᱭᱟᱜ ᱫᱚ ᱟᱵᱚᱨᱮᱱ ᱵᱚᱸᱜᱟ ᱵᱩᱨᱩ, ᱚᱠᱟ ᱫᱚᱵᱚᱱ ᱵᱚᱸᱜᱟ ᱵᱩᱨᱩ ᱠᱚ ᱠᱟᱱ, ᱩᱱᱠᱩ ᱦᱟᱸᱜ ᱟᱵᱚᱨᱮᱱ ᱵᱚᱸᱜᱟ ᱵᱩᱨᱩ ᱫᱚ ᱪᱮᱫᱟᱜ ᱜᱟᱹᱭ ᱜᱩᱨᱤᱡ ᱫᱚᱠᱚ ᱠᱩᱥᱤᱭᱟᱜ ᱠᱟᱱᱟ? ᱦᱮᱸ, ᱢᱟᱱᱮ ᱵᱚᱸᱜᱟ ᱵᱩᱨᱩ ᱡᱚᱠᱷᱮᱡ ᱟᱵᱚ ᱫᱚ ᱜᱩᱨᱤᱡ ᱛᱮᱜᱮ ᱡᱚᱛᱚ ᱠᱷᱚᱡ ᱞᱟᱦᱟᱨᱮ ᱚᱸᱰᱮ ᱵᱚᱱ ᱥᱟᱯᱷᱟᱭᱮᱫᱟ, ᱥᱮ ᱵᱟᱝ? ᱥᱟᱯᱷᱟᱭᱮᱫᱟ, ᱦᱮᱸ᱾ ᱜᱩᱨᱤᱡ ᱫᱟ ᱢᱟᱲᱟᱝ ᱫᱟᱵᱚᱱ, ᱛᱚᱵᱮ ᱵᱚᱸᱜᱟ ᱵᱩᱨᱩ ᱫᱚ ᱦᱩᱭᱩᱜ ᱠᱟᱱᱟ᱾ ᱦᱮᱸ᱾ ᱟᱫᱚ ᱪᱮᱫᱟᱜ ᱵᱚᱞᱮ ᱜᱟᱹᱭ ᱜᱩᱨᱤᱡ ᱛᱮᱜᱮ ᱵᱚᱱ ᱜᱩᱨᱤᱡ ᱫᱟ? ᱟᱨ ᱪᱮᱫᱟᱜ ᱠᱚ ᱠᱩᱥᱤᱭᱟᱜ ᱠᱟᱱᱟ ᱚᱱᱟ? ᱟᱪᱪᱷᱟ᱾ ᱛᱮᱥᱟᱨ ᱚᱱᱟ ᱫᱚ ᱦᱩᱭᱱᱟ᱾ ᱟᱨ ᱪᱣᱛᱷᱟᱣᱟᱜ ᱫᱚ ᱦᱟᱸᱜ ᱦᱩᱭᱱᱟ, ᱢᱟᱹᱫᱟᱹᱭ ᱫᱚ ᱠᱩᱞᱦᱤ ᱢᱩᱪᱟᱹᱫ ᱨᱮ ᱪᱮᱫ ᱠᱟᱨᱚᱱ ᱛᱮ ᱵᱚᱱ ᱛᱩᱧ ᱵᱤᱫ ᱞᱮᱫᱮᱭᱟ? ᱢᱟᱹᱫᱟᱹᱭ ᱠᱩᱞᱦᱤ ᱢᱩᱪᱟᱹᱫ ᱨᱮ᱾ ᱢᱟᱹᱫᱟᱹᱭ ᱫᱚ ᱚᱠᱟ ᱫᱚᱵᱚᱱ ᱛᱩᱧᱮᱫ ᱠᱟᱱ ᱵᱮᱡᱷᱟ, ᱥᱮ ᱵᱟᱝ? ᱦᱮᱸ᱾ ᱦᱮᱸ, ᱵᱮᱡᱷᱟ ᱛᱩᱧ ᱡᱚᱠᱷᱮᱡ ᱚᱠᱟ ᱵᱚᱱ ᱵᱤᱫ ᱮᱫ ᱠᱟᱱ ᱠᱟᱭᱨᱟ᱾ ᱠᱟᱭᱨᱟ, ᱦᱳᱭ᱾ ᱦᱳᱭ, ᱦᱳᱭ, ᱚᱱᱟᱜᱮ ᱢᱟᱹᱫᱟᱹᱭ ᱫᱚ ᱦᱩᱭᱱᱟ᱾ ᱦᱮᱸ, ᱢᱟᱹᱫᱟᱹᱭ ᱫᱚ ᱦᱩᱭᱱᱟ᱾ ᱟᱫᱚ ᱚᱱᱟ ᱫᱚ ᱪᱮᱫ ᱵᱷᱮᱫ ᱠᱟᱛᱷᱟ? ᱪᱮᱫᱟᱜ ᱵᱚᱱ ᱵᱤᱫ ᱮᱫᱟ ᱵᱚᱞᱮ? ᱦᱮᱸ, ᱟᱫᱚ ᱪᱮᱫ ᱵᱷᱮᱫ ᱢᱮᱱᱟᱜᱼᱟ ᱚᱱᱟ ᱨᱮ, ᱚᱱᱟ᱾ ᱟᱨ ᱯᱟᱸᱪᱣᱟ ᱱᱚᱢᱵᱚᱨ ᱫᱚ ᱦᱟᱸᱜ ᱦᱩᱭᱩᱜ ᱠᱟᱱᱟ ᱢᱟᱹᱫᱟᱹᱭ ᱫᱚ ᱯᱮ ᱴᱷᱮᱱ ᱠᱚ ᱵᱷᱩᱸᱜᱟᱹᱨ ᱞᱮᱫᱮᱭᱟ᱾ ᱟᱨ ᱩᱱᱤᱭᱟᱜ ᱡᱟᱝ ᱵᱟᱦᱟ ᱫᱚ ᱚᱠᱟ ᱨᱮᱠᱚ ᱛᱚᱯᱟ ᱞᱮᱫᱟ ᱥᱮᱠᱚ ᱨᱟᱯᱟᱜ ᱞᱮᱫᱟ, ᱚᱠᱟ ᱨᱮᱠᱚ ᱫᱚᱦᱚ ᱞᱮᱫᱟ? ᱟᱪᱪᱷᱟ, ᱚᱱᱟ, ᱦᱮᱸ, ᱚᱠᱚᱭ ᱫᱚ ᱮᱛᱚᱦᱚᱵ ᱨᱮ ᱚᱠᱚᱭ ᱫᱚᱠᱚ ᱛᱩᱧ ᱞᱮᱫᱮ, ᱥᱮ ᱵᱟᱝ? ᱦᱮᱸ, ᱟᱫᱚ ᱠᱚ ᱵᱷᱩᱸᱜᱟᱹᱨᱮᱭᱟ ᱦᱟᱸᱜ᱾ ᱦᱮᱸ᱾ ᱯᱮ ᱴᱷᱮᱱ᱾ ᱱᱤᱛ ᱢᱟ ᱦᱟᱞᱟᱝᱠᱤ ᱵᱚᱞᱮ ᱚᱱᱟ ᱤᱭᱟᱹ ᱨᱮ ᱠᱟᱭᱨᱟ ᱵᱚᱱ ᱵᱤᱫ ᱮᱫᱟ᱾ ᱦᱮᱸ, ᱟᱫᱚ ᱠᱟᱭᱨᱟ᱾ ᱮᱛᱚᱦᱚᱵ ᱨᱮ ᱚᱠᱚᱭ ᱫᱚ, ᱚᱠᱚᱭᱮ ᱛᱟᱦᱮᱸ ᱠᱟᱱ, ᱩᱱᱤ ᱠᱚ ᱵᱤᱫ, ᱤᱭᱟᱹ, ᱚᱸᱰᱮ ᱠᱚ ᱵᱮᱡᱷᱟ ᱞᱮᱫᱮ᱾ ᱦᱳᱭ᱾ ᱩᱱᱤ ᱵᱚᱞᱮ ᱤᱭᱟᱹ ᱠᱟᱛᱮ, ᱯᱮ ᱴᱷᱮᱱ ᱵᱷᱩᱸᱜᱟᱹᱨ ᱠᱟᱛᱮ, ᱦᱮᱸ, ᱚᱠᱟᱨᱮ? ᱚᱠᱟᱨᱮ ᱩᱱᱤᱭᱟᱜ ᱡᱟᱝ ᱵᱟᱦᱟ ᱠᱚ ᱛᱚᱯᱟ ᱞᱮᱫᱟ᱾ ᱛᱚᱯᱟ ᱞᱮᱫᱟ᱾ ᱦᱮᱸ, ᱥᱮᱠᱚ ᱡᱮᱨᱮᱫ ᱞᱮᱫᱟ᱾ ᱚᱠᱟ ᱫᱚ ᱯᱟᱸᱪᱣᱟ ᱱᱚᱢᱵᱚᱨ ᱨᱮᱭᱟᱜ ᱵᱚᱱ ᱟᱸᱡᱚᱢ ᱠᱮᱫ, ᱢᱟᱹᱫᱟᱹᱭ ᱫᱚ ᱯᱮ ᱴᱷᱮᱱ ᱠᱚ ᱵᱷᱩᱸᱜᱟᱹᱨ ᱞᱮᱫᱮ, ᱟᱨ ᱩᱱᱤᱭᱟᱜ ᱡᱟᱝ ᱵᱟᱦᱟ ᱫᱚ ᱚᱠᱟ ᱨᱮᱠᱚ ᱛᱚᱯᱟ ᱞᱮᱫ ᱟᱨ ᱚᱠᱟ ᱨᱮᱠᱚ ᱨᱟᱯᱟᱜ ᱞᱮᱫ᱾ ᱤᱱᱟᱹ ᱛᱟᱭᱚᱢ ᱨᱮᱵᱚᱱ ᱟᱸᱡᱚᱢᱟ ᱚᱠᱟ ᱫᱚ 6 ᱱᱚᱢᱵᱚᱨ ᱨᱮᱭᱟᱜ ᱠᱩᱠᱞᱤ ᱠᱟᱱᱟ, ᱵᱮᱡᱷᱟ ᱴᱟᱺᱰᱤ ᱨᱮ ᱱᱟᱭᱠᱮ ᱵᱟᱵᱟ ᱯᱟᱹᱦᱤᱞ ᱯᱨᱚᱛᱷᱚᱢ ᱯᱮ ᱫᱚᱢ ᱪᱚᱴ ᱟᱨ ᱯᱷᱮᱰ ᱮ ᱟᱵᱟᱜᱟ᱾ ᱢᱤᱫ ᱫᱚᱢ ᱦᱚᱸᱭ ᱱᱚᱝᱠᱟᱭᱟ ᱟᱨ ᱢᱤᱫ ᱫᱚᱢᱮ ᱦᱟᱱᱠᱟᱭᱟ ᱟᱨᱦᱚᱸᱭ ᱱᱚᱝᱠᱟᱭᱟ, ᱤᱱᱟᱹ ᱠᱟᱛᱮ ᱫᱚ ᱦᱟᱸᱜ ᱮ ᱛᱩᱧᱟ᱾ ᱚᱠᱟ ᱫᱚ ᱮᱛᱚᱦᱚᱵ ᱛᱩᱧ ᱞᱟᱹᱜᱤᱫ? ᱦᱮᱸ, ᱮᱛᱚᱦᱚᱵ ᱛᱩᱧ ᱞᱟᱹᱜᱤᱫ᱾ ᱚᱠᱚᱭ ᱮᱦᱚᱵ ᱫᱟ, ᱚᱱᱟ ᱛᱩᱧ ᱞᱟᱹᱜᱤᱫ, ᱟᱫᱚ ᱩᱱᱤ ᱱᱚᱝᱠᱟ ᱪᱚᱴ ᱥᱮᱫ ᱮ ᱱᱚᱝᱠᱟᱭᱟ ᱟᱨ ᱯᱷᱮᱰ ᱥᱮᱫ ᱮ ᱱᱚᱝᱠᱟᱭᱟ᱾ ᱦᱳᱭ, ᱦᱮᱸ, ᱯᱮ ᱫᱚᱢ ᱵᱚᱞᱮ ᱪᱮᱫᱟᱜ ᱮ ᱚᱱᱠᱟᱭᱮᱫᱟ? ᱦᱮᱸ, ᱪᱮᱫᱟᱜ ᱚᱱᱠᱟᱭᱮᱫᱟ? ᱟᱪᱪᱷᱟ᱾ ᱟᱫᱚ ᱚᱱᱟ ᱨᱮᱭᱟᱜ ᱫᱚ ᱪᱮᱫ ᱵᱷᱮᱫ ᱢᱮᱱᱟᱜᱼᱟ? ᱵᱷᱮᱫ ᱢᱮᱱᱟᱜᱼᱟ? ᱦᱮᱸ, 7 ᱱᱚᱢᱵᱚᱨ ᱨᱮᱭᱟᱜ ᱵᱚᱱ ᱟᱸᱡᱚᱢᱟ ᱠᱩᱠᱞᱤ, ᱵᱤᱨ ᱠᱷᱚᱱ ᱜᱟᱹᱭ ᱠᱚ ᱟᱹᱜᱩ ᱠᱚ ᱡᱚᱠᱷᱚᱡ ᱫᱚ ᱩᱱᱠᱩ ᱜᱟᱹᱭ ᱞᱟᱦᱟ ᱞᱟᱦᱟᱛᱮ ᱚᱠᱚᱭᱴᱟᱜ ᱵᱚᱸᱜᱟ ᱵᱩᱨᱩᱭ ᱟᱹᱭᱩᱨ ᱞᱮᱫ ᱠᱚᱣᱟ? ᱚᱠᱚᱭᱴᱟᱜ ᱵᱚᱸᱜᱟᱭ ᱛᱟᱦᱮᱸ ᱠᱟᱱᱟ ᱵᱚᱞᱮ ᱩᱱᱠᱩ ᱞᱟᱦᱟ ᱞᱟᱦᱟᱛᱮ ᱟᱹᱭᱩᱨᱮᱫ ᱠᱚ? ᱟᱹᱭᱩᱨ ᱞᱮᱫ ᱠᱚᱣᱟ ᱩᱱᱠᱩ ᱜᱟᱹᱭ? ᱦᱮᱸ, ᱱᱚᱛᱮ ᱠᱷᱚᱡ ᱩᱱᱠᱩ ᱞᱟᱜᱟᱭ ᱟᱹᱜᱩᱭᱮᱫ ᱠᱚᱣᱟ, ᱟᱫᱚ ᱩᱱᱠᱩ ᱨᱮᱱ ᱵᱚᱸᱜᱟ᱾ ᱦᱮᱸ, ᱚᱠᱚᱭᱴᱟᱜ ᱟᱹᱭᱩᱨ ᱞᱮᱫ ᱠᱚᱣᱟ? ᱦᱮᱸ, ᱚᱠᱚᱭᱴᱟᱜ ᱟᱹᱭᱩᱨ ᱞᱮᱫ ᱠᱚᱣᱟ᱾ ᱟᱨ ᱱᱤᱛᱚᱜ ᱫᱚ ᱦᱟᱸᱜ ᱛᱤᱱᱟᱹᱜ ᱤᱧ ᱞᱟᱹᱭᱟᱫ ᱠᱚᱣᱟ? 7 ᱱᱚᱢᱵᱚᱨ᱾ ᱦᱮᱸ᱾ 8 ᱱᱚᱢᱵᱚᱨ ᱨᱮᱭᱟᱜ ᱫᱚ ᱵᱤᱡᱷᱟ ᱫᱚ ᱪᱮᱫᱟᱜ ᱯᱩᱨᱩᱵ ᱱᱟᱠᱷᱟ ᱨᱮᱵᱚᱱ ᱛᱩᱧᱟ? ᱵᱤᱡᱷᱟ᱾ ᱢᱟᱱᱮ ᱵᱮᱡᱷᱟ ᱫᱚ ᱦᱟᱢᱮᱥᱟ ᱯᱩᱨᱩᱵ ᱱᱟᱠᱷᱟ ᱨᱮᱜᱮ ᱵᱚᱱ ᱛᱩᱧᱟ? ᱦᱮᱸ, ᱟᱫᱚ ᱪᱮᱫ ᱠᱟᱨᱚᱱ ᱛᱮᱵᱚᱱ ᱪᱮᱫᱟᱜ? ᱛᱩᱧᱟ? ᱮᱴᱟᱜ ᱱᱟᱠᱷᱟ ᱫᱚ ᱵᱟᱵᱚᱱ ᱛᱩᱧ ᱫᱟᱲᱮᱭᱟᱜᱼᱟ? ᱵᱟᱝ᱾ ᱟᱪᱪᱷᱟ, ᱟᱪᱪᱷᱟ᱾ ᱯᱩᱨᱩᱵ ᱱᱟᱠᱷᱟ ᱜᱮ᱾ 9 ᱱᱚᱢᱵᱚᱨ ᱨᱮᱭᱟᱜ ᱵᱚᱱ ᱟᱸᱡᱚᱢᱟ, ᱪᱤᱠᱟ ᱛᱮᱠᱚ ᱵᱟᱰᱟᱭ ᱠᱮᱫᱟ ᱵᱤᱨ ᱨᱮ ᱜᱟᱹᱭ ᱢᱮᱱᱟᱜ ᱠᱚᱣᱟ ᱟᱨ ᱚᱠᱚᱭ ᱧᱮᱞ ᱞᱮᱫ ᱠᱚᱣᱟ? ᱭᱟᱱᱤ ᱵᱤᱨ ᱨᱮ ᱜᱟᱹᱭ ᱚᱠᱚᱭ ᱧᱮᱞ ᱞᱮᱫ ᱠᱚᱛᱮ ᱠᱚ ᱵᱟᱰᱟᱭ ᱠᱮᱫᱟ? ᱦᱮᱸ, ᱟᱨ ᱢᱮᱱᱟᱠᱚ ᱵᱚᱞᱮ ᱠᱨᱤᱥᱱᱚ ᱴᱷᱟᱹᱠᱩᱨ ᱵᱚᱞᱮ ᱜᱟᱹᱭ ᱨᱮᱱ ᱫᱚᱭ ᱛᱟᱦᱮᱸ ᱠᱟᱱᱟ᱾ ᱛᱚᱵᱮ ᱠᱨᱤᱥᱱᱚ ᱴᱷᱟᱹᱠᱩᱨ ᱨᱮᱱ ᱫᱚ ᱟᱨ ᱢᱤᱫᱴᱮᱡ ᱚᱠᱚᱭᱴᱟᱜ ᱥᱚᱸᱜᱮᱭ ᱛᱟᱦᱮᱸ ᱠᱟᱱᱟ᱾ ᱟᱪᱪᱷᱟ᱾ ᱩᱱᱤ ᱨᱮᱱ ᱥᱚᱸᱜᱮ ᱵᱚᱞᱮ? ᱦᱳᱭ, ᱩᱱᱤ ᱨᱮᱱ ᱥᱚᱸᱜᱮ᱾ ᱟᱨ 10 ᱱᱚᱢᱵᱚᱨ ᱨᱮᱭᱟᱜ ᱠᱩᱠᱞᱤ ᱠᱟᱱᱟ, ᱦᱤᱦᱤᱲᱤ ᱟᱨ ᱯᱤᱯᱤᱲᱤ ᱨᱮ ᱚᱠᱟ ᱡᱟᱭᱜᱟ ᱨᱮᱠᱚ ᱥᱮᱨᱮᱧ ᱞᱟᱦᱟ ᱞᱮᱫᱟ? ᱫᱚᱝ ᱟᱨ ᱫᱩᱨᱩᱢ ᱡᱟᱜ ᱟᱨ ᱞᱟᱜᱽᱬᱮ ᱟᱨ ᱱᱚᱣᱟ ᱥᱚᱨᱦᱟᱭ ᱠᱚᱫᱚ ᱚᱠᱟ ᱴᱷᱮᱡ ᱠᱚ ᱪᱮᱫ ᱞᱟᱦᱟ ᱞᱮᱫᱟ? ᱫᱚᱝ, ᱞᱟᱜᱽᱬᱮ, ᱫᱩᱨᱩᱢ ᱡᱟᱜ ᱟᱨ ᱥᱚᱨᱦᱟᱭ᱾ ᱦᱮᱸ, ᱡᱚᱛᱚ ᱨᱮᱭᱟᱜ ᱡᱚᱛᱚ ᱜᱮ᱾ ᱵᱚᱞᱮ ᱚᱠᱟ ᱡᱟᱭᱜᱟ ᱨᱮᱠᱚ ᱥᱮᱨᱮᱧ ᱢᱟᱲᱟᱝ ᱞᱮᱫᱟ? ᱢᱟᱲᱟᱝ ᱞᱮᱫᱟ᱾ ᱦᱮᱸ᱾ ᱢᱮᱱ ᱟᱠᱚ ᱫᱚᱝ ᱟᱨ ᱞᱟᱜᱽᱬᱮ ᱫᱚ ᱦᱤᱦᱤᱲᱤ ᱨᱮ ᱮᱦᱚᱵ ᱞᱮᱱᱟ᱾ ᱟᱫᱚ ᱚᱱᱟ ᱮᱦᱚᱵ ᱢᱟ ᱮᱦᱚᱵ ᱞᱮᱱ ᱦᱤᱦᱤᱲᱤ ᱟᱨ ᱯᱤᱯᱤᱲᱤ ᱨᱮ, ᱟᱫᱚ ᱚᱸᱰᱮᱱᱟᱜ ᱡᱟᱭᱜᱟ ᱛᱚ ᱢᱮᱱᱟᱜᱼᱟ᱾ ᱦᱮᱸ, ᱚᱸᱰᱮᱱᱟᱜ ᱡᱟᱭᱜᱟ ᱨᱮᱭᱟᱜ ᱧᱩᱛᱩᱢ᱾ ᱦᱳᱭ, ᱡᱟᱭᱜᱟ ᱨᱮᱭᱟᱜ ᱧᱩᱛᱩᱢ᱾ ᱟᱫᱚ ᱢᱟᱦᱟᱥᱚᱭ, ᱱᱚᱣᱟ ᱱᱟᱦᱟᱜ 10ᱴᱤ ᱥᱟᱣᱟᱞᱮᱢ ᱫᱚᱦᱚ ᱟᱠᱟᱫᱟ᱾ ᱦᱮᱸ᱾ ᱟᱫᱚ ᱱᱚᱣᱟ ᱨᱮᱫᱚ ᱚᱠᱟ ᱞᱮᱠᱟ ᱫᱷᱟᱨᱟᱛᱮ ᱡᱟᱦᱟᱸᱭ ᱧᱮᱧᱮᱞᱤᱭᱟᱹ ᱠᱚ ᱱᱚᱣᱟ ᱠᱚ ᱟᱸᱡᱚᱢᱟ, ᱱᱚᱣᱟ ᱥᱟᱣᱟᱞ ᱟᱨ ᱡᱟᱵᱟᱵ ᱠᱚ ᱮᱢᱟ? ᱦᱮᱸ᱾ ᱢᱟᱱ ᱞᱤᱭᱟ ᱡᱟᱭ, ᱤᱧ ᱢᱮᱱᱫᱟ ᱱᱚᱰᱮ 10ᱴᱤ ᱥᱟᱣᱟᱞᱮᱢ ᱮᱢ ᱠᱟᱫᱟ᱾ ᱦᱮᱸ, ᱦᱮᱸ᱾ ᱟᱫᱚ 10ᱴᱤ ᱥᱟᱣᱟᱞ ᱨᱮ ᱢᱟᱱ ᱞᱤᱭᱟ ᱛᱤᱱᱟᱹᱜ ᱦᱟᱹᱵᱤᱡ ᱠᱚ ᱮᱢ ᱞᱮᱠᱷᱟᱡ ᱥᱮ ᱡᱚᱛᱚ ᱜᱮ ᱮᱢᱚᱜ ᱫᱚ ᱦᱩᱭᱩᱜ ᱛᱟᱠᱚᱣᱟ ᱛᱚᱵᱮ ᱠᱚ? ᱡᱚᱛᱚ ᱜᱮ ᱮᱢᱚᱜ ᱦᱩᱭᱩᱜ ᱛᱟᱠᱚᱣᱟ᱾ ᱦᱮᱸ, ᱪᱮᱫᱟᱜ ᱟᱪᱪᱷᱟ᱾ ᱮᱱᱛᱮ ᱥᱟᱱᱛᱟᱞ ᱥᱚᱢᱟᱡᱽ ᱨᱮᱭᱟᱜ ᱠᱟᱱᱟ ᱟᱨ ᱮᱠᱮᱱ ᱥᱚᱨᱦᱟᱭ ᱨᱮᱭᱟᱜ ᱠᱟᱱᱟ, ᱟᱨ ᱡᱚᱛᱚ ᱫᱚᱵᱚᱱ ᱧᱮᱞ ᱟᱠᱟᱫᱟ᱾ ᱟᱫᱚ ᱱᱚᱣᱟ ᱵᱟᱵᱚᱱ ᱵᱟᱰᱟᱭ ᱠᱷᱟᱡ ᱛᱚᱵᱮ ᱪᱮᱫ ᱟᱫᱚ ᱵᱚᱱ ᱵᱟᱰᱟᱭᱟ? ᱟᱪᱪᱷᱟ᱾ ᱪᱮᱫ ᱵᱚᱱ ᱪᱮᱠᱟᱭᱮᱫᱟ ᱛᱚᱵᱮ? ᱛᱚᱵᱮ ᱦᱟᱸᱜ ᱠᱷᱟᱹᱞᱤ ᱧᱮᱧᱮᱞᱤᱭᱟᱹ ᱫᱩᱞᱟᱹᱲ ᱜᱟᱛᱮ ᱜᱮ? ᱦᱮᱸ, ᱛᱚᱵᱮ ᱦᱟᱸᱜ ᱧᱮᱧᱮᱞᱤᱭᱟᱹ ᱠᱚ ᱡᱚᱛᱚ ᱥᱟᱣᱟᱞ ᱨᱮᱭᱟᱜ ᱡᱟᱵᱟᱵ ᱜᱮ ᱮᱢᱚᱜ ᱫᱚ ᱦᱩᱭᱩᱜᱼᱟ᱾ ᱦᱮᱸ᱾ ᱟᱫᱚ ᱧᱮᱧᱮᱞ ᱦᱚᱲ ᱠᱚ ᱱᱟᱦᱟᱜ ᱱᱤᱭᱟᱹ ᱠᱚ ᱢᱮᱱᱟ, ᱦᱮᱸ᱾ ᱵᱚᱞᱮ ᱥᱟᱣᱟᱞ ᱢᱟ ᱟᱹᱰᱤ ᱰᱷᱮᱨ ᱠᱟᱱ, ᱟᱹᱰᱤ ᱟᱨ ᱢᱩᱥᱠᱤᱞ ᱢᱩᱥᱠᱤᱞ ᱥᱟᱣᱟᱞ ᱠᱟᱱ, ᱢᱮᱱᱠᱷᱟᱱ ᱱᱚᱣᱟ ᱥᱟᱣᱟᱞ ᱡᱟᱦᱟᱸᱭᱮ ᱮᱢᱟ, ᱱᱚᱣᱟ ᱨᱮᱭᱟᱜ ᱡᱟᱵᱟᱵᱤᱧ ᱮᱢᱚᱜᱼᱟ, ᱢᱮᱱᱠᱷᱟᱱ ᱤᱧ ᱫᱚ ᱪᱮᱫ ᱤᱧ ᱧᱟᱢᱟ? ᱧᱮᱧᱮᱞ ᱦᱚᱲ ᱦᱟᱸᱜ ᱱᱤᱭᱟᱹ ᱠᱚ ᱢᱮᱱᱟ᱾ ᱟᱫᱚ ᱚᱱᱟ ᱪᱮᱫ ᱠᱚ ᱧᱟᱢᱟ ᱩᱱᱠᱩ? ᱱᱚᱣᱟ ᱨᱮᱫᱚ 5000 ᱴᱟᱠᱟᱧ ᱫᱚᱦᱚ ᱟᱠᱟᱫᱟ᱾ 5000 ᱴᱟᱠᱟ? ᱦᱮᱸ᱾ ᱵᱚᱞᱮ ᱡᱟᱦᱟᱸᱭ ᱮᱢᱟ, ᱦᱮᱸ, ᱡᱟᱦᱟᱸᱭ ᱜᱮ ᱱᱚᱣᱟ ᱨᱮᱭᱟᱜ ᱡᱟᱵᱟᱵ ᱮ ᱮᱢ ᱞᱮᱠᱷᱟᱡ, ᱦᱮᱸ᱾ ᱵᱚᱞᱮ 5000 ᱴᱟᱠᱟ ᱩᱱᱠᱩ ᱠᱚ ᱧᱟᱢᱟ᱾ ᱧᱟᱢ ᱟᱠᱚ᱾ ᱟᱫᱚ ᱦᱟᱸᱜ ᱟᱨ ᱱᱚᱣᱟ ᱫᱚ 16 ᱛᱟᱹᱨᱤᱠᱷ ᱦᱟᱹᱵᱤᱡ ᱜᱮ, ᱵᱟᱝ, 17 ᱛᱟᱹᱨᱤᱠᱷ ᱦᱟᱹᱵᱤᱡ ᱜᱮ ᱱᱚᱣᱟ ᱫᱚ ᱠᱚᱢᱮᱱᱴ ᱥᱮ ᱤᱧᱟᱹᱜ ᱦᱳᱣᱟᱴᱥᱚᱯ ᱱᱚᱢᱵᱚᱨᱤᱧ ᱮᱢᱟ ᱠᱚᱣᱟ, ᱢᱳᱵᱟᱭᱤᱞ ᱨᱮᱜᱮ ᱦᱟᱸᱜ ᱠᱚ ᱧᱮᱞᱟ᱾ ᱟᱪᱪᱷᱟ᱾ ᱦᱮᱸ, ᱱᱚᱣᱟ ᱚᱠᱟ ᱫᱚ ᱵᱷᱤᱰᱤᱭᱳ ᱦᱟᱸᱜ, ᱱᱚᱣᱟ ᱵᱷᱤᱰᱤᱭᱳ ᱨᱮᱜᱮ ᱠᱚ ᱧᱮᱞᱟ ᱦᱟᱸᱜ, ᱟᱨ ᱚᱱᱟ ᱦᱳᱣᱟᱴᱥᱚᱯ ᱱᱚᱢᱵᱚᱨ ᱨᱮᱦᱚᱸ ᱠᱚ ᱵᱚᱞᱮ ᱠᱚ ᱠᱩᱞ ᱫᱟᱲᱮᱭᱟᱜᱼᱟ ᱠᱚ, ᱟᱨ ᱠᱚᱢᱮᱱᱴ ᱦᱚᱸᱠᱚ ᱠᱚᱢᱮᱱᱴ ᱫᱟᱲᱮᱭᱟᱜᱼᱟ᱾ ᱟᱫᱚ ᱤᱱᱟᱹ 17 ᱛᱟᱹᱨᱤᱠᱷ ᱦᱟᱹᱵᱤᱡ ᱜᱮ, ᱟᱨ 18 ᱛᱟᱹᱨᱤᱠᱷ ᱫᱚ ᱦᱟᱸᱜ ᱨᱤᱯᱞᱟᱭ ᱵᱷᱤᱰᱤᱭᱳᱧ ᱮᱢᱟ ᱠᱚᱣᱟ᱾ ᱦᱮᱸ, ᱛᱚᱵᱮ ᱦᱟᱸᱜ ᱧᱮᱧᱮᱞᱤᱭᱟᱹ ᱠᱚ ᱱᱚᱜᱼᱚᱭ ᱯᱮ ᱧᱮᱞᱮᱫ ᱠᱟᱱ ᱜᱮᱭᱟ, ᱱᱚᱣᱟ 10ᱴᱤ ᱚᱠᱟ ᱥᱟᱣᱟᱞᱮ ᱫᱚᱦᱚ ᱟᱠᱟᱫ, ᱱᱚᱣᱟ ᱨᱮᱭᱟᱜ ᱟᱯᱮᱭᱟᱜ ᱡᱟᱵᱟᱵ ᱮᱢᱚᱜ ᱞᱟᱹᱜᱤᱫ ᱫᱚ ᱱᱟᱦᱟᱜ ᱠᱚᱢᱮᱱᱴ ᱛᱮᱢᱟ ᱯᱮ ᱮᱢ ᱫᱟᱲᱮᱭᱟᱜᱼᱟ, ᱟᱨ ᱥᱟᱶ ᱥᱟᱶᱛᱮ ᱟᱥᱞᱤ ᱵᱷᱮᱞᱩ ᱫᱚ ᱛᱟᱦᱮᱱᱟ ᱱᱟᱦᱟᱜ ᱱᱩᱭᱟᱜ ᱱᱚᱢᱵᱚᱨ ᱥᱠᱨᱤᱱ ᱨᱮ ᱱᱚᱜᱼᱚᱭ ᱯᱮ ᱧᱮᱞᱮᱫ ᱠᱟᱱ, ᱱᱚᱣᱟ ᱱᱚᱢᱵᱚᱨ ᱨᱮᱜᱮ ᱱᱟᱦᱟᱜ ᱦᱳᱣᱟᱴᱥᱚᱯ ᱠᱟᱛᱮ ᱟᱯᱮ ᱯᱮ ᱱᱚᱣᱟ ᱨᱮᱭᱟᱜ ᱡᱟᱵᱟᱵ ᱯᱮ ᱮᱢ ᱫᱟᱲᱮᱭᱟᱜᱼᱟ᱾ ᱟᱨ ᱱᱚᱣᱟ ᱡᱟᱵᱟᱵ ᱫᱚ ᱱᱟᱦᱟᱜ 17 ᱛᱟᱹᱨᱤᱠᱷ ᱦᱟᱹᱵᱤᱡ ᱜᱮ ᱱᱚᱣᱟ ᱨᱮᱫᱚ ᱢᱟᱱᱭ ᱫᱚ ᱦᱤᱡᱩᱜᱼᱟ, ᱟᱨ 17 ᱛᱟᱹᱨᱤᱠᱷ ᱵᱟᱫ ᱱᱟᱦᱟᱜ ᱱᱚᱣᱟ ᱨᱮᱭᱟᱜ ᱨᱤᱯᱞᱟᱭ ᱵᱷᱤᱰᱤᱭᱳ ᱱᱟᱦᱟᱜ ᱯᱮ ᱮᱢᱚᱜᱼᱟ᱾ ᱟᱪᱪᱷᱟ, ᱛᱚᱵᱮ ᱢᱟᱦᱟᱥᱚᱭ, ᱦᱮᱸ᱾ ᱡᱟᱦᱟᱸᱭ ᱢᱟᱱ ᱞᱤᱭᱟ ᱡᱟᱭ ᱦᱳᱣᱟᱴᱥᱚᱯ ᱢᱟᱫᱽᱫᱷᱚᱢ ᱛᱮ ᱡᱟᱵᱟᱵ ᱠᱚ ᱮᱢ ᱠᱮᱫᱟ, ᱟᱨ ᱡᱟᱵᱟᱵ ᱮᱢ ᱠᱟᱛᱮ ᱢᱟᱱ ᱞᱤᱭᱟ ᱵᱟᱨᱭᱟ ᱥᱮ ᱯᱮᱭᱟ ᱜᱟᱱ ᱩᱱᱠᱩ ᱥᱟᱹᱦᱤ ᱟᱱᱥᱟᱨ ᱦᱮᱡ ᱮᱱ ᱛᱟᱠᱚᱣᱟ, ᱥᱟᱹᱦᱤ ᱡᱚᱵᱟᱵ ᱦᱮᱡ ᱮᱱᱟ, ᱦᱮᱸ᱾ ᱛᱚᱵᱮ ᱵᱟᱨᱭᱟ ᱯᱮᱭᱟ ᱩᱱᱠᱩ 5000 ᱠᱟᱛᱮ ᱠᱚ ᱧᱟᱢᱟ ᱥᱮ ᱪᱮᱫ ᱞᱮᱠᱟ? ᱵᱟᱝ, ᱩᱱᱠᱩ ᱦᱟᱸᱜ ᱛᱤᱱᱟᱹᱜ ᱦᱟᱸᱜ ᱩᱱᱠᱩᱣᱟᱜ ᱤᱭᱟᱹ ᱠᱟᱱᱟ, ᱵᱚᱞᱮ ᱛᱤᱱᱟᱹᱜ ᱠᱟᱛᱮ ᱦᱟᱸᱜ ᱠᱚ ᱩᱱᱠᱩ ᱠᱚ ᱥᱟᱹᱦᱤᱜ ᱠᱟᱱ ᱛᱟᱠᱚᱣᱟ᱾ ᱟᱪᱪᱷᱟ᱾ ᱦᱮᱸ, 10ᱴᱤ, ᱦᱮᱸ᱾ 5ᱴᱤ, 15ᱴᱤ᱾ ᱦᱮᱸ, ᱪᱮᱫ ᱞᱮᱠᱟ ᱥᱟᱹᱦᱤᱜ ᱠᱟᱱ ᱛᱟᱠᱚᱣᱟ, ᱟᱫᱚ ᱩᱱᱠᱩ ᱜᱮ ᱦᱟᱸᱜ ᱯᱷᱟᱥᱴ ᱥᱮᱠᱮᱱᱰ ᱫᱚᱧ ᱫᱚᱦᱚ ᱠᱚᱣᱟ᱾ ᱟᱪᱪᱷᱟ, ᱟᱫᱚ ᱯᱷᱟᱨᱥᱴ ᱥᱮᱠᱮᱱᱰ, ᱡᱮᱭᱥᱮ ᱯᱷᱟᱨᱥᱴ ᱯᱨᱟᱭᱤᱡᱽ 5000 ᱮᱢ ᱢᱮᱱᱫᱟ, ᱟᱨᱦᱚᱸ ᱥᱮᱠᱮᱱᱰ ᱯᱨᱟᱭᱤᱡᱽ ᱦᱚᱸ ᱢᱮᱱᱟᱜᱼᱟ ᱥᱮ ᱪᱮᱫ ᱞᱮᱠᱟ? ᱥᱮᱠᱮᱱᱰ ᱵᱟᱝ, ᱤᱱᱟᱹ ᱠᱷᱚᱡ ᱜᱮ ᱦᱟᱸᱜ᱾ ᱤᱱᱟᱹ ᱠᱷᱚᱡ ᱜᱮ? ᱦᱮᱸ, ᱤᱱᱟᱹ ᱠᱷᱚᱡ ᱜᱮ᱾ ᱭᱟᱱᱤ ᱤᱱᱟᱹ ᱜᱮᱢ ᱦᱟᱹᱴᱤᱧ ᱟᱠᱚᱣᱟ ᱥᱮ ᱪᱮᱫ ᱞᱮᱠᱟ? ᱵᱚᱞᱮ ᱯᱷᱟᱹᱥᱤᱡ ᱫᱚ ᱦᱟᱸᱜ 3000 ᱮ ᱧᱟᱢᱟ᱾ ᱟᱪᱪᱷᱟ᱾ ᱟᱨ ᱥᱮᱠᱮᱱᱰᱤᱡ ᱫᱚ 2000᱾ ᱟᱪᱪᱷᱟ᱾ ᱟᱨ ᱛᱷᱟᱨᱰᱤᱡ ᱫᱚ 1000᱾ 1000᱾ ᱟᱫᱚ ᱡᱚᱛᱚ ᱫᱚ ᱛᱤᱱᱟᱹᱜ ᱦᱩᱭᱱᱟ? 6000᱾ 6000᱾ ᱦᱮᱸ᱾ ᱟᱫᱚ 6000 ᱵᱚᱞᱮᱢ ᱮᱢᱟᱣᱟᱠᱚᱣᱟ, ᱭᱟᱱᱤ ᱯᱷᱟᱨᱥᱴ ᱯᱨᱟᱭᱤᱡᱽ 3000᱾ ᱦᱮᱸ᱾ ᱟᱨ ᱥᱮᱠᱮᱱᱰ ᱯᱨᱟᱭᱤᱡᱽ 2000᱾ ᱦᱮᱸ᱾ ᱟᱨ ᱛᱷᱟᱨᱰ ᱯᱨᱟᱭᱤᱡᱽ 1000᱾ 1000᱾ ᱟᱫᱚ ᱱᱩᱠᱩ ᱫᱚ ᱱᱟᱦᱟᱜ ᱚᱠᱟ ᱞᱮᱠᱟ, ᱢᱟᱱ ᱞᱤᱭᱟ ᱡᱚᱛᱚ ᱜᱮ ᱥᱟᱹᱦᱤ ᱡᱟᱵᱟᱵ ᱠᱚ ᱮᱢ ᱟᱠᱟᱱ ᱠᱷᱟᱡ, ᱱᱩᱠᱩ ᱫᱚ ᱚᱠᱟ ᱞᱮᱠᱟ ᱫᱷᱟᱨᱟ ᱛᱮᱢ ᱱᱩᱠᱩ ᱯᱷᱟᱨᱥᱴ, ᱥᱮᱠᱮᱱᱰ, ᱛᱷᱟᱨᱰ ᱠᱚᱣᱟ? ᱱᱩᱠᱩ ᱥᱟᱹᱦᱤ ᱡᱟᱵᱟᱵ ᱠᱚ ᱮᱢᱮᱱ ᱠᱷᱟᱡ, ᱛᱚᱵᱮ ᱟᱨᱦᱚᱸ ᱱᱩᱠᱩ ᱤᱧᱟᱹᱜ ᱞᱟᱭᱤᱵᱷ ᱨᱮᱧ ᱦᱚᱦᱚ ᱠᱚᱣᱟ᱾ ᱟᱪᱪᱷᱟ᱾ ᱟᱨᱦᱚᱸ ᱠᱩᱠᱞᱤᱧ ᱫᱚᱦᱚᱭᱟ᱾ ᱟᱫᱚ ᱱᱚᱣᱟ ᱟᱫᱷᱟᱨ ᱛᱮ ᱱᱟᱦᱟᱜ, ᱱᱚᱣᱟ ᱞᱟᱭᱤᱵᱷ ᱟᱫᱷᱟᱨ ᱛᱮᱜᱮ ᱱᱟᱦᱟᱜ ᱩᱱᱠᱩᱣᱟᱜ ᱯᱷᱟᱨᱥᱴ, ᱥᱮᱠᱮᱱᱰ, ᱛᱷᱟᱨᱰ ᱫᱚᱢ ᱪᱩᱱᱟᱹᱣ ᱠᱚᱣᱟ? ᱦᱮᱸ, ᱪᱩᱱᱟᱹᱣ ᱠᱚᱣᱟᱹᱧ᱾ ᱟᱪᱪᱷᱟ, ᱟᱪᱪᱷᱟ᱾ ᱟᱨ ᱟᱨᱦᱚᱸ ᱱᱩᱠᱩᱧ ᱱᱚᱝᱠᱟ ᱜᱮ ᱠᱩᱠᱞᱤᱧ ᱫᱚᱦᱚ ᱠᱚᱣᱟ᱾ ᱟᱫᱚ ᱱᱚᱝᱠᱟ ᱜᱮ ᱯᱷᱟᱨᱥᱴ, ᱥᱮᱠᱮᱱᱰ ᱫᱚᱧ ᱵᱮᱱᱟᱣ ᱠᱚᱣᱟ᱾ ᱛᱚᱵᱮ ᱥᱟᱱᱟᱢ ᱧᱮᱧᱮᱞᱤᱭᱟᱹ ᱠᱚ, ᱱᱚᱜᱼᱚᱭ ᱡᱚᱛᱚ ᱥᱟᱣᱟᱞ ᱢᱟᱯᱮ ᱟᱸᱡᱚᱢ ᱠᱮᱫᱟ᱾ ᱱᱚᱜᱼᱚᱭ ᱵᱟᱨᱮ ᱵᱟᱨᱮ ᱛᱮ ᱢᱤᱢᱤᱫ ᱜᱚᱴᱮᱡ ᱠᱷᱚᱡ 10ᱴᱤ ᱥᱟᱣᱟᱞ ᱱᱩᱭ ᱥᱤᱵᱪᱚᱨᱚᱱ ᱥᱚᱨᱮᱱ ᱥᱮᱫ ᱠᱷᱚᱡ ᱱᱟᱦᱟᱜ ᱢᱮᱱᱟᱜᱼᱟ᱾ ᱟᱨ ᱱᱚᱣᱟ ᱞᱟᱹᱜᱤᱫ ᱚᱱᱮ ᱞᱟᱦᱟᱨᱮ 5000 ᱮ ᱢᱮᱱ ᱞᱮᱫᱟ, ᱢᱮᱱᱠᱷᱟᱱ 5000 ᱫᱚ ᱵᱟᱝ, 6000, ᱡᱚᱛᱚ ᱛᱮ 6000᱾ ᱟᱨ 6000 ᱨᱮ 3000 ᱯᱷᱟᱨᱥᱴ ᱯᱨᱟᱭᱤᱡᱽ, ᱥᱮᱠᱮᱱᱰ ᱯᱨᱟᱭᱤᱡᱽ 2000 ᱟᱨ ᱛᱷᱟᱨᱰ ᱯᱨᱟᱭᱤᱡᱽ ᱫᱚ 1000᱾ ᱟᱨ ᱱᱚᱝᱠᱟ ᱞᱮᱠᱟᱛᱮ ᱱᱟᱦᱟᱜ ᱟᱯᱮ ᱯᱮ ᱧᱟᱢᱟ᱾ ᱟᱫᱚ ᱚᱱᱮ ᱚᱱᱠᱟ ᱡᱩᱫᱤ ᱥᱟᱹᱦᱤ ᱡᱟᱵᱟᱵ ᱚᱠᱚᱭᱟᱜ ᱦᱮᱡ ᱞᱮᱱᱠᱷᱟᱡ, ᱟᱯᱮ ᱞᱟᱭᱤᱵᱷ ᱨᱮ ᱱᱩᱭ ᱥᱚᱸᱜᱮ ᱦᱤᱡᱩᱜ ᱦᱩᱭᱩᱜ ᱛᱟᱯᱮᱭᱟ, ᱟᱨ ᱚᱱᱟ ᱢᱟᱫᱽᱫᱷᱚᱢ ᱛᱮᱜᱮ ᱟᱯᱮ ᱯᱷᱟᱨᱥᱴ, ᱥᱮᱠᱮᱱᱰ, ᱛᱷᱟᱨᱰ ᱯᱮ ᱪᱩᱱᱟᱹᱣᱟ, ᱟᱨ ᱱᱚᱝᱠᱟ ᱞᱮᱠᱟᱛᱮ ᱟᱯᱮ ᱯᱨᱟᱭᱤᱡᱽ ᱯᱮ ᱧᱟᱢᱟ᱾ ᱛᱚᱵᱮ ᱛᱤᱦᱤᱧ ᱫᱚ ᱵᱷᱤᱰᱤᱭᱳ ᱫᱚ ᱱᱮᱜᱼᱮ ᱱᱤᱱᱟᱹᱜ ᱦᱟᱹᱨᱤᱡ ᱜᱮ ᱛᱟᱦᱮᱸ ᱠᱟᱱᱟ᱾ ᱱᱚᱣᱟ 6000 ᱨᱮᱭᱟᱜ ᱤᱱᱟᱢ ᱛᱟᱦᱮᱸ ᱠᱟᱱᱟ᱾ ᱟᱫᱚ ᱱᱚᱣᱟ ᱤᱱᱟᱢ ᱦᱟᱛᱟᱣ ᱞᱟᱹᱜᱤᱫ ᱠᱩᱨᱩᱢᱩᱴᱩᱭ ᱛᱟᱵᱚᱱ ᱯᱮ᱾ ᱢᱟ ᱛᱤᱦᱤᱧ ᱫᱚ ᱤᱱᱟᱹᱜ ᱜᱮ᱾ ᱥᱟᱱᱟᱢ ᱠᱚ ᱟᱞᱮ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ, ᱟᱨ ᱛᱟᱺᱜᱤ ᱛᱟᱲᱟᱜ ᱨᱮ ᱱᱟᱦᱟᱜ ᱟᱯᱮ ᱯᱮ ᱛᱟᱦᱮᱱᱟ᱾ ᱱᱚᱣᱟ 17 ᱛᱟᱹᱨᱤᱠᱷ ᱵᱟᱫ ᱠᱷᱟᱡ ᱜᱮ ᱱᱟᱦᱟᱜ ᱱᱚᱣᱟ ᱨᱮᱭᱟᱜ ᱨᱤᱯᱞᱟᱭ ᱵᱷᱤᱰᱤᱭᱳ ᱯᱮ ᱧᱟᱢᱟ᱾ ᱛᱚᱵᱮ ᱢᱟ ᱥᱟᱱᱟᱢ ᱠᱚ ᱟᱞᱮ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾ ᱡᱚᱦᱟᱨ᱾